ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮᱫᱚ ᱢᱤᱫᱴᱟᱝ ᱱᱤᱭᱩᱡᱽ ᱪᱮᱛᱟᱱ ᱨᱮᱵᱚᱱ ᱜᱟᱞᱢᱟᱨᱟᱜᱼᱟ, ᱡᱟᱦᱟᱸ ᱫᱚ ᱮᱵᱤᱯᱤ ᱱᱤᱭᱩᱡᱽ᱾ ᱱᱚᱣᱟ ᱮᱵᱤᱯᱤ ᱱᱤᱭᱩᱡᱽ ᱛᱟᱞᱟᱛᱮ ᱠᱟᱨᱟᱢ ᱯᱩᱡᱟᱹ ᱪᱮᱛᱟᱱ ᱛᱮ ᱢᱤᱫ ᱵᱟᱨ ᱠᱟᱛᱷᱟᱭ ᱚᱞ ᱨᱟᱠᱟᱵ ᱞᱮᱫᱟ, ᱡᱟᱦᱟᱸ ᱫᱚ ᱠᱟᱨᱟᱢ ᱯᱩᱡᱟᱹ ᱪᱮᱫ ᱞᱟᱹᱜᱤᱫ ᱵᱚᱱ ᱠᱚᱨᱟᱣᱮᱫ ᱠᱟᱱᱟ, ᱠᱟᱨᱟᱢ ᱯᱩᱡᱟᱹ ᱪᱮᱫᱟᱜ ᱵᱚᱱ ᱠᱚᱨᱟᱣᱮᱫ ᱠᱟᱱᱟ ᱟᱨ ᱪᱮᱫᱟᱜ ᱧᱤᱫᱟᱹ ᱜᱮᱠᱚ ᱠᱚᱨᱟᱣᱮᱫ ᱠᱟᱱᱟ, ᱦᱮᱸ, ᱟᱨ ᱱᱚᱣᱟ ᱠᱟᱨᱟᱢ ᱯᱩᱡᱟᱹ ᱨᱮᱱᱟᱜ ᱩᱫᱽᱫᱮᱥᱥᱚ ᱪᱮᱫ ᱠᱟᱱᱟ, ᱱᱚᱝᱠᱟᱱᱟᱜ ᱵᱚᱠᱛᱚᱵᱚ ᱱᱚᱣᱟ ᱱᱤᱭᱩᱡᱽ ᱛᱟᱞᱟᱨᱮ ᱚᱞ ᱥᱚᱫᱚᱨ ᱠᱟᱱᱟ᱾ ᱟᱫᱚ ᱚᱱᱟᱜᱮ ᱛᱮᱦᱮᱧ ᱟᱯᱮ ᱛᱟᱞᱟᱨᱤᱧ ᱞᱟᱹᱭᱟ᱾ ᱟᱨ ᱱᱚᱣᱟ ᱮᱵᱤᱯᱤ ᱱᱤᱭᱩᱡᱽ ᱫᱚ ᱯᱨᱤᱱᱴ ᱢᱤᱰᱤᱭᱟ ᱠᱟᱱᱟ, ᱡᱟᱦᱟᱸ ᱫᱚ ᱯᱮᱯᱟᱨ ᱠᱚᱨᱮ ᱪᱷᱟᱯᱟᱜᱼᱟ᱾ ᱱᱚᱣᱟ ᱯᱮᱯᱟᱨ ᱫᱚ ᱩᱛᱛᱚᱨ ᱫᱤᱱᱟᱡᱽᱯᱩᱨ ᱟᱨ ᱢᱟᱞᱫᱟ ᱨᱮ ᱯᱟᱥᱱᱟᱣᱟ, ᱱᱤᱭᱟᱹ ᱠᱤᱱ ᱵᱟᱨᱭᱟ ᱡᱮᱞᱟ ᱨᱮ ᱯᱟᱥᱱᱟᱣᱟ᱾ ᱟᱫᱚ ᱚᱱᱟ ᱠᱟᱛᱷᱟ ᱜᱮ ᱛᱮᱦᱮᱧ ᱛᱩᱞᱟᱹ ᱡᱚᱠᱷᱟᱭᱟᱵᱚᱱ, ᱛᱤᱱᱟᱹᱜ ᱜᱟᱱ ᱢᱚᱡᱽ ᱥᱮ ᱛᱤᱱᱟᱹᱜ ᱜᱟᱱ ᱵᱟᱹᱲᱤᱡ ᱟᱨ ᱛᱤᱱᱟᱹᱜ ᱜᱟᱱ ᱱᱟᱯᱟᱭ ᱱᱤᱭᱟᱹ ᱠᱟᱨᱟᱢ ᱯᱩᱡᱟᱹ ᱪᱮᱛᱟᱱ ᱨᱮ ᱱᱤᱭᱩᱡᱽ ᱮ ᱚᱞ ᱨᱟᱠᱟᱵ ᱟᱠᱟᱫᱟ᱾ হলদে অর্থাৎ পৃথক হওয়ার আকর্ষণীয় বিকাশের প্রতীক। ᱵᱟᱲᱟᱭ ᱜᱮᱭᱟᱯᱮ ᱡᱟᱦᱟᱸ ᱥᱟᱥᱟᱝ ᱨᱚᱝ, ᱱᱚᱣᱟ ᱨᱚᱝ ᱫᱚ ᱢᱤᱫᱴᱟᱝ ᱟᱠᱚᱨᱥᱚᱱᱤᱭᱚ ᱢᱤᱫᱴᱟᱝ ᱨᱩᱯ ᱠᱟᱱᱟ, ᱱᱚᱝᱠᱟᱱᱟᱜ ᱠᱟᱛᱷᱟ ᱱᱚᱰᱮ ᱚᱞ ᱨᱟᱠᱟᱵ ᱟᱠᱟᱫᱼᱟ᱾ ᱤᱱᱟᱹ ᱛᱟᱭᱚᱢ লোক বিশ্বাস, এই গাছের পূজা করলে যৌবন ধরে রাখা যায়। ᱛᱟᱦᱚᱞᱮ ᱱᱚᱜᱼᱚᱭ ᱡᱮ ᱠᱟᱨᱟᱢ ᱠᱚ ᱯᱩᱡᱟᱹᱭᱮᱫ ᱠᱟᱱᱟ, ᱱᱚᱣᱟ ᱠᱟᱨᱟᱢ ᱯᱩᱡᱟᱹ ᱞᱮᱠᱷᱟᱡ ᱡᱟᱦᱟᱸ ᱫᱚ ᱠᱚᱲᱟ ᱠᱩᱲᱤ ᱠᱚ ᱡᱩᱣᱟᱹᱱᱚᱜ ᱜᱮᱭᱟ, ᱱᱚᱣᱟ ᱡᱩᱣᱟᱹᱱᱮᱢ ᱥᱟᱵ ᱫᱚᱦᱚ ᱫᱟᱲᱮᱭᱟᱜᱼᱟ, ᱱᱚᱝᱠᱟᱱᱟᱜ ᱠᱟᱛᱷᱟᱭ ᱢᱮᱱ ᱨᱟᱠᱟᱵ ᱦᱚᱪᱚᱭᱮᱫ ᱠᱟᱱᱟ᱾ ᱤᱱᱟᱹ ᱛᱟᱭᱚᱢᱮ ᱢᱮᱱ ᱟᱠᱟᱫᱼᱟ, কারাম পুজোয় মূল ভূমিকা থাকে কুমারী মেয়েদের, যারা সুন্দর যৌবন ভরা স্বামী কামনা করতেই পারে। ᱱᱚᱝᱠᱟᱱᱟᱜ, ᱢᱟᱱᱮ ᱡᱟᱦᱟᱸᱭ ᱠᱚ ᱠᱚᱨᱚᱢ ᱠᱚ ᱯᱩᱡᱟᱹᱭᱮᱫ ᱠᱟᱱᱟ, ᱢᱟᱱᱮ ᱠᱟᱨᱟᱢ ᱠᱚ ᱯᱩᱡᱟᱹᱭᱮᱫ ᱠᱟᱱᱟ, ᱱᱚᱣᱟ ᱠᱟᱨᱟᱢ ᱯᱩᱡᱟᱹ ᱨᱮᱱᱟᱜ ᱢᱩᱞ ᱵᱷᱩᱢᱤᱠᱟ ᱦᱩᱭᱩᱜ ᱠᱟᱱᱟ ᱡᱟᱦᱟᱸᱭ ᱪᱮᱦᱨᱟ ᱢᱟᱪᱷᱟ ᱠᱩᱲᱤ ᱢᱮᱱᱟᱜ ᱠᱚᱣᱟ, ᱡᱟᱦᱟᱸᱭ ᱠᱚ ᱦᱟᱨᱟ ᱡᱩᱣᱟᱹᱱ ᱵᱟᱲᱟᱣ ᱠᱟᱱᱟ, ᱩᱱᱠᱩ ᱡᱳᱵᱚᱱ ᱵᱷᱚᱨᱟ ᱥᱟᱢᱤ, ᱢᱟᱱᱮ ᱡᱩᱣᱟᱹᱱ ᱟᱠᱟᱱ ᱡᱟᱦᱟᱸᱭ ᱡᱩᱨᱤ ᱛᱟᱭ ᱥᱮ ᱠᱚᱲᱟ, ᱱᱚᱝᱠᱟᱱ ᱠᱚ ᱠᱚᱲᱟᱭ ᱟᱥᱟ ᱫᱟᱲᱮᱭᱟᱜᱼᱟ, ᱱᱚᱝᱠᱟᱱᱟᱜ ᱢᱤᱫᱴᱟᱝ ᱯᱩᱡᱟᱹ ᱠᱟᱱᱟ᱾ ᱱᱚᱝᱠᱟᱱᱟᱜ, ᱢᱟᱱᱮ ᱱᱚᱣᱟ ᱯᱩᱡᱟᱹ ᱨᱮᱱᱟᱜ ᱢᱩᱞ ᱵᱷᱩᱢᱤᱠᱟ ᱫᱚ ᱱᱤᱭᱟᱹ ᱠᱟᱱᱟ, ᱱᱚᱝᱠᱟᱭ ᱚᱞ ᱥᱚᱫᱚᱨ ᱟᱠᱟᱫᱟ᱾ ᱚᱱᱟ ᱛᱟᱭᱚᱢᱮ ᱚᱞ ᱠᱟᱫᱟ, সাধারণতভাবে যৌবন রাত্রে সক্রিয় থাকে, তাই পরবের পুজো সন্ধ্যায় শুরু করে রাতে শেষ করে দিতে হয়। ᱛᱟᱦᱚᱞᱮ ᱱᱚᱜᱼᱚᱭ ᱡᱮ ᱡᱩᱣᱟᱹᱱ ᱡᱟᱦᱟᱸ ᱢᱤᱫᱴᱟᱝ ᱪᱟᱦᱤᱫᱟ ᱢᱮᱱᱟᱜᱼᱟ ᱦᱚᱲᱢᱚ ᱨᱮᱱᱟᱜ ᱦᱚᱸ, ᱡᱩᱣᱟᱹᱱ ᱨᱮᱱᱟᱜ ᱦᱚᱸ, ᱛᱚ ᱱᱚᱣᱟ ᱡᱟᱦᱟᱸ ᱪᱟᱦᱤᱫᱟ ᱢᱮᱴᱟᱣ ᱨᱮᱱᱟᱜ ᱢᱤᱫᱴᱟᱝ ᱢᱚᱡᱽ ᱥᱚᱢᱚᱭ ᱠᱟᱱᱟ ᱧᱤᱫᱟᱹ᱾ ᱟᱨ ᱚᱱᱟ ᱧᱤᱫᱟᱹ ᱥᱚᱢᱚᱭ ᱠᱟᱱᱛᱮ ᱱᱚᱣᱟ ᱠᱟᱨᱟᱢ ᱯᱩᱡᱟᱹ ᱫᱚ ᱧᱤᱫᱟᱹ ᱜᱮ ᱮᱦᱚᱵ ᱠᱟᱛᱮ ᱧᱤᱫᱟᱹ ᱜᱮᱠᱚ ᱢᱩᱪᱟᱹᱫᱮᱫ ᱠᱟᱱᱟ, ᱱᱚᱜᱼᱚ ᱱᱟ ᱠᱟᱛᱷᱟᱭ ᱚᱞ ᱨᱟᱠᱟᱵ ᱠᱟᱜᱼᱟ᱾ ᱤᱱᱟᱹ ᱛᱟᱭᱚᱢ ᱪᱮᱫ ᱚᱞ ᱨᱟᱠᱟᱵ ᱠᱟᱜᱼᱟ? বিয়ে এবং সন্তান জন্মানো এক সৃষ্টিশীল প্রক্রিয়া, তাই অঙ্কুরিত বীজ সফল সৃষ্টির কথাই বলে। ᱡᱟᱦᱟᱸ ᱫᱚ ᱵᱟᱯᱞᱟᱜ ᱟᱠᱚ ᱪᱮᱫ ᱞᱟᱹᱜᱤᱫ? ᱜᱤᱫᱽᱨᱟᱹ ᱡᱟᱱᱟᱢ ᱞᱟᱹᱜᱤᱫ, ᱥᱚᱝᱥᱟᱨ ᱞᱟᱹᱜᱤᱫ᱾ ᱵᱟᱯᱞᱟ ᱡᱟᱦᱟᱸ, ᱚᱱᱟ ᱫᱚ ᱜᱤᱫᱽᱨᱟᱹ ᱡᱟᱱᱟᱢ ᱨᱮᱱᱟᱜ ᱢᱤᱫᱴᱟᱝ ᱯᱨᱚᱠᱨᱤᱭᱟ ᱠᱟᱱᱟ᱾ ᱟᱨ ᱚᱱᱠᱟᱱᱟᱜ ᱜᱮ ᱱᱚᱰᱮ ᱠᱟᱛᱷᱟ ᱚᱞ ᱨᱟᱠᱟᱵ ᱟᱠᱟᱱᱟ᱾ ᱛᱟᱨᱯᱚᱨᱮ ᱚᱞ ᱟᱠᱟᱜᱼᱟ, কদম গাছের সঙ্গে শ্রীকৃষ্ণের যোগসূত্র আছে। ᱠᱟᱫᱟᱢ ᱫᱟᱨᱮ ᱥᱟᱶ ᱥᱨᱤ ᱠᱨᱤᱥᱱᱚᱣᱟᱜ ᱡᱟᱦᱟᱸ ᱡᱳᱜᱽ ᱥᱩᱛᱨᱚ ᱢᱮᱱᱟᱜᱼᱟ, ᱵᱟᱰᱟᱭ ᱜᱮᱭᱟ ᱯᱮ, ᱠᱨᱤᱥᱱᱚ ᱡᱟᱦᱟᱸᱭ ᱩᱱᱤ ᱛᱤᱨᱭᱳ ᱚᱨᱚᱝ ᱵᱟᱲᱟᱭ ᱥᱟᱞᱟᱜ ᱛᱮ ᱩᱱᱤ ᱠᱤᱥᱱᱚᱣᱟᱜ ᱛᱤᱱᱟᱹᱜ ᱜᱟᱱ ᱵᱟᱹᱲᱤᱡ ᱠᱤᱨᱛᱤ ᱢᱮᱱᱟᱜ ᱛᱟᱭᱟ, ᱚᱱᱟ ᱢᱟ ᱛᱤᱱᱟᱹᱜ ᱦᱚᱲ ᱪᱚᱯᱮ ᱵᱟᱰᱟᱭᱟ, ᱛᱤᱱᱟᱹᱜ ᱦᱚᱲ ᱪᱚ ᱯᱟᱥᱮᱡ ᱵᱟᱯᱮ ᱵᱟᱰᱟᱭᱟ, ᱡᱟᱦᱟᱸ ᱫᱚ ᱠᱩᱲᱤ ᱠᱚ ᱡᱚᱠᱷᱚᱱ ᱠᱚ ᱰᱟᱹᱵᱽᱨᱟᱹᱜ ᱠᱟᱱ ᱛᱟᱦᱮᱱᱚᱜᱼᱟ ᱟᱨ ᱠᱩᱲᱤ ᱠᱚ ᱡᱟᱦᱟᱸ ᱠᱚ ᱰᱟᱹᱵᱽᱨᱟᱹᱜᱼᱟ ᱟᱨ ᱚᱱᱟ ᱰᱟᱹᱵᱽᱨᱟᱹᱜ ᱨᱟᱠᱟᱵ ᱠᱟᱛᱮ ᱡᱟᱦᱟᱸ ᱯᱟᱞᱟᱴ ᱠᱤᱪᱨᱤᱡ ᱠᱚ ᱫᱚᱦᱚ ᱠᱟᱜᱼᱟ, ᱚᱱᱟ ᱯᱟᱞᱟᱴ ᱠᱤᱪᱨᱤᱡ ᱤᱫᱤ ᱠᱟᱛᱮ ᱩᱱᱤ ᱫᱚ ᱫᱟᱨᱮ ᱨᱮᱭ ᱫᱮᱡ ᱠᱚᱜ ᱠᱟᱱ ᱛᱟᱦᱮᱱᱟ ᱟᱨ ᱛᱤᱨᱭᱳᱭ ᱚᱨᱚᱝᱮᱫ ᱠᱟᱱ ᱛᱟᱦᱮᱱᱟ᱾ ᱟᱨ ᱩᱱᱠᱩ ᱚᱱᱠᱟ ᱜᱮ ᱚᱱᱟ ᱠᱤᱪᱨᱤᱡ ᱵᱟᱝ ᱠᱷᱟᱹᱛᱤᱨ ᱛᱮ ᱩᱱᱠᱩ ᱚᱱᱟ ᱫᱟᱜ ᱠᱷᱚᱡ ᱵᱟᱠᱚ ᱨᱟᱠᱟᱵ ᱫᱟᱲᱮᱭᱟᱜ ᱠᱟᱱ ᱛᱟᱦᱮᱱᱟ᱾ ᱟᱫᱚ ᱱᱚᱜᱼᱚ ᱱᱟ ᱠᱟᱱᱟ ᱠᱤᱥᱱᱚᱣᱟᱜ ᱠᱟᱹᱦᱱᱤ᱾ ᱟᱨᱦᱚᱸ ᱱᱚᱝᱠᱟᱱᱟᱜ ᱵᱟᱹᱲᱤᱡ ᱠᱟᱹᱦᱱᱤ ᱢᱮᱱᱟᱜ ᱛᱟᱭᱟ, ᱡᱟᱦᱟᱸ ᱫᱚ ᱵᱚᱸᱜᱟ ᱠᱚ ᱢᱮᱛᱟᱭᱟ, ᱢᱮᱱᱠᱷᱟᱱ ᱱᱩᱭ ᱱᱩᱱᱟᱹᱜ ᱢᱟᱱᱮ ᱥᱟᱺᱰᱷᱤᱱᱮ ᱛᱟᱦᱮᱸ ᱠᱟᱱᱟ᱾ ᱢᱤᱫ ᱠᱟᱛᱷᱟ ᱨᱮ ᱢᱮᱱ ᱜᱟᱱᱚᱜᱼᱟ ᱡᱮ ᱮᱴᱟᱜ ᱦᱚᱲᱟᱜ ᱫᱷᱚᱨᱚᱢ ᱵᱟᱠᱷᱨᱟ ᱱᱚᱝᱠᱟᱱᱟᱜ ᱵᱟᱹᱲᱤᱡ ᱵᱚᱠᱛᱚᱵᱚ ᱵᱟᱠᱚ ᱮᱢᱟ, ᱢᱮᱱᱠᱷᱟᱱ ᱱᱚᱝᱠᱟᱱᱟᱜ ᱵᱚᱠᱛᱚᱵᱚ ᱮᱢ ᱠᱷᱟᱹᱛᱤᱨ ᱛᱮ ᱛᱮᱦᱮᱧ ᱤᱧ ᱱᱚᱝᱠᱟᱱᱟᱜ ᱠᱟᱛᱷᱟᱧ ᱨᱚᱲ ᱨᱟᱠᱟᱵ ᱠᱮᱫᱟ ᱡᱮ ᱟᱵᱚᱣᱟᱜ ᱱᱚᱣᱟ ᱠᱟᱨᱟᱢ ᱯᱩᱡᱟᱹ, ᱟᱵᱚᱣᱟᱜ ᱡᱟᱦᱟᱸ ᱥᱟᱱᱛᱟᱲ ᱠᱚᱣᱟᱜ ᱠᱟᱨᱟᱢ ᱯᱩᱡᱟᱹ, ᱱᱚᱣᱟ ᱫᱚ ᱯᱩᱨᱟᱹᱴᱟ ᱡᱩᱫᱟᱹ ᱜᱮᱭᱟ᱾ ᱱᱚᱣᱟ ᱚᱠᱟ ᱩᱫᱽᱫᱮᱥᱥᱚ ᱛᱮᱠᱚ ᱯᱩᱡᱟᱹᱭᱟ, ᱱᱚᱣᱟ ᱯᱩᱨᱟᱹ ᱜᱮ ᱡᱩᱫᱟᱹ ᱜᱮᱭᱟ᱾ ᱢᱮᱱᱠᱷᱟᱱ ᱱᱚᱰᱮ ᱪᱮᱫ ᱚᱱᱠᱟᱱᱟᱜ ᱠᱟᱛᱷᱟᱭ ᱚᱞ ᱨᱟᱠᱟᱵ ᱠᱟᱫᱟ, ᱡᱟᱦᱟᱸ ᱫᱚ ᱠᱩᱲᱤ ᱠᱚᱲᱟ, ᱡᱟᱦᱟᱸ ᱡᱩᱣᱟᱹᱱ ᱠᱩᱲᱤ ᱠᱚᱲᱟ ᱢᱮᱱᱟᱜ ᱠᱚᱣᱟ, ᱥᱮ ᱱᱩᱠᱩ ᱫᱚ ᱱᱚᱝᱠᱟᱱᱟᱜ ᱯᱩᱡᱟᱹ ᱱᱤᱭᱟᱹ ᱠᱷᱟᱹᱛᱤᱨ ᱠᱚ ᱯᱩᱡᱟᱹᱭᱮᱫ ᱠᱟᱱᱟ, ᱱᱚᱣᱟ ᱠᱷᱟᱹᱛᱤᱨ ᱱᱚᱣᱟ ᱥᱚᱢᱟᱡᱽ ᱨᱮ ᱯᱩᱡᱟᱹ ᱦᱩᱭᱩᱜ ᱠᱟᱱᱟ ᱡᱮ ᱱᱩᱠᱩᱣᱟᱜ ᱛᱮᱛᱟᱝ ᱢᱮᱴᱟᱜ ᱛᱟᱠᱚ ᱢᱟ᱾ ᱟᱨ ᱱᱩᱠᱩ ᱛᱟᱞᱟᱛᱮ ᱡᱟᱦᱟᱸ ᱜᱤᱫᱽᱨᱟᱹ ᱠᱚ ᱡᱟᱱᱟᱢᱚᱜᱼᱟ, ᱱᱚᱜᱼᱚ ᱱᱟ ᱜᱤᱫᱽᱨᱟᱹ ᱡᱟᱱᱟᱢ ᱨᱮᱱᱟᱜ ᱢᱤᱫᱴᱟᱝ ᱥᱨᱤᱥᱴᱤᱥᱤᱞ ᱨᱚᱪᱚᱱᱟ ᱠᱟᱱᱟ, ᱱᱚᱝᱠᱟᱱᱟᱜ ᱠᱟᱛᱷᱟᱭ ᱚᱞ ᱨᱟᱠᱟᱵ ᱠᱟᱱᱟ᱾ আমরা জেনেছি গিরিকদম্বের ছাল ছাড়ালে হলুদ বা পীতবর্ণ দেখা যায়। পীতাম্বর শ্রীকৃষ্ণেরই কথা বলে। ᱛᱟᱦᱚᱞᱮ ᱚᱱᱟ ᱡᱟᱦᱟᱸ ᱯᱤᱛᱟᱢᱵᱚᱨ ᱫᱟᱨᱮ, ᱡᱟᱦᱟᱸ ᱫᱚ ᱠᱚᱫᱚᱢ ᱫᱟᱨᱮ, ᱠᱚᱫᱚᱢᱵᱚ ᱫᱟᱨᱮ, ᱱᱚᱣᱟ ᱫᱟᱨᱮ ᱫᱚ ᱥᱨᱤ ᱠᱨᱤᱥᱱᱚᱣᱟᱜ ᱠᱟᱛᱷᱟ ᱜᱮ ᱨᱚᱲᱮᱫ ᱠᱟᱱᱟ᱾ ᱟᱯᱮᱭᱟᱜ ᱡᱟᱦᱟᱸ ᱥᱟᱦᱤᱛᱛᱚ ᱢᱮᱱᱟᱜ ᱛᱟᱯᱮᱭᱟ, ᱚᱱᱟ ᱥᱟᱦᱤᱛᱛᱚ ᱫᱚ ᱚᱠᱟ ᱠᱟᱱ ᱛᱟᱯᱮᱭᱟ, ᱵᱟᱝ ᱠᱟᱱ ᱛᱟᱯᱮᱭᱟ, ᱚᱱᱟ ᱫᱚ ᱟᱞᱮ ᱛᱤᱥ ᱦᱚᱸ ᱵᱟᱞᱮ ᱫᱩᱥᱟᱹᱣ, ᱵᱟᱞᱮ ᱪᱟᱞᱟᱣ ᱠᱟᱱᱟ᱾ ᱢᱮᱱᱠᱷᱟᱱ ᱟᱯᱮ ᱪᱮᱫᱟᱜ ᱟᱞᱮᱭᱟᱜ ᱫᱩᱥᱟᱹᱣ ᱯᱮ ᱪᱟᱞᱟᱜᱼᱟ ᱥᱮ ᱵᱟᱝ? বলতে গেলে গিরিকদম্ব হচ্ছে কৃষ্ণ কদম্ব। বলার উদ্দেশ্য হচ্ছে করম পূজা হচ্ছে মূল শ্রীকৃষ্ণ পূজার একটি রূপ। ᱡᱟᱦᱟᱸ ᱠᱟᱨᱟᱢ ᱯᱩᱡᱟᱹ, ᱚᱱᱟ ᱠᱟᱨᱟᱢ ᱯᱩᱡᱟᱹ ᱫᱚ ᱦᱩᱭᱩᱜ ᱠᱟᱱᱟ ᱡᱟᱦᱟᱸᱭ ᱠᱨᱤᱥᱱᱚ ᱠᱟᱱᱟᱭ, ᱩᱱᱤ ᱠᱨᱤᱥᱱᱚᱣᱟᱜ ᱢᱤᱫᱴᱟᱝ ᱨᱩᱯ, ᱱᱚᱜᱼᱚ ᱱᱚᱝᱠᱟᱱᱟᱜ᱾ ᱟᱫᱚ ᱚᱱᱟ ᱛᱮᱜᱮ ᱤᱧ ᱢᱮᱱᱟ ᱡᱮ ᱟᱹᱫᱤᱵᱟᱹᱥᱤ ᱡᱟᱦᱟᱸ ᱛᱤᱱᱟᱹᱜ ᱟᱵᱚ ᱟᱹᱫᱤᱵᱟᱹᱥᱤ ᱠᱚ ᱦᱟᱱᱛᱮ ᱱᱟᱛᱮᱜ ᱠᱟᱱ, ᱡᱮᱢᱚᱱ ᱠᱷᱨᱤᱥᱴᱟᱱᱚᱜ ᱠᱟᱱᱟ ᱠᱚ, ᱦᱤᱱᱫᱩᱜ ᱠᱟᱱᱟ ᱠᱚ, ᱢᱩᱥᱞᱤᱢᱚᱜ ᱠᱟᱱᱟ, ᱵᱳᱫᱽᱫᱷᱚ, ᱡᱚᱭᱱᱚ, ᱟᱨᱦᱚᱸ ᱮᱴᱟᱜ ᱥᱮᱫ ᱠᱚ ᱪᱟᱞᱟᱜ ᱠᱟᱱᱟ, ᱡᱟᱦᱟᱸ ᱛᱤᱱᱟᱹᱜ ᱟᱵᱚ ᱩᱱᱠᱩ ᱨᱩᱣᱟᱹᱲ ᱨᱮ ᱵᱟᱵᱚᱱ ᱞᱟᱜᱟᱣ ᱠᱟᱱᱟ, ᱢᱟᱱᱮ ᱩᱱᱠᱩ ᱟᱵᱚ ᱵᱚᱱ ᱵᱟᱯᱟᱥ ᱠᱚᱣᱟ ᱡᱮ ᱟᱵᱚᱣᱟᱜ ᱫᱷᱚᱨᱚᱢ ᱛᱮᱜᱮ ᱟᱵᱚ ᱵᱚᱱ ᱪᱟᱞᱟᱜᱼᱟ, ᱱᱚᱝᱠᱟᱱᱟᱜ ᱠᱟᱛᱷᱟ ᱜᱟᱞᱢᱟᱨᱟᱣ ᱨᱮ ᱡᱟᱦᱟᱸ ᱛᱤᱱᱟᱹᱜ ᱵᱟᱵᱚᱱ ᱪᱷᱩᱴᱟᱹᱣ ᱠᱟᱱᱟ, ᱚᱱᱟ ᱠᱷᱚᱱ ᱰᱚᱵᱚᱞ ᱠᱚ ᱪᱷᱩᱴᱟᱹᱣ ᱠᱟᱱᱟ ᱡᱟᱦᱟᱸᱭ ᱮᱴᱟᱜ ᱪᱷᱟᱹᱛᱤᱠ ᱠᱚ ᱢᱮᱱᱟᱜ ᱠᱚᱣᱟ, ᱩᱱᱠᱩ ᱡᱟᱦᱟᱸᱭ ᱦᱤᱱᱫᱩ ᱠᱚ ᱢᱮᱱᱟᱜ ᱠᱚᱣᱟ, ᱩᱱᱠᱩ ᱟᱠᱚ ᱥᱮᱫ ᱤᱫᱤ ᱞᱟᱹᱜᱤᱫ᱾ ᱟᱫᱚ ᱱᱚᱜᱼᱚᱭ ᱧᱮᱞ ᱯᱮ, ᱱᱤᱭᱟᱹ ᱠᱟᱨᱟᱢ ᱯᱩᱡᱟᱹ ᱦᱚᱸ ᱱᱤᱛᱚᱜ ᱥᱨᱤ ᱠᱨᱤᱥᱱᱚᱣᱟᱜ ᱨᱩᱯ ᱠᱚ ᱮᱢᱟᱣᱟᱜ ᱠᱟᱱᱟ᱾ ᱟᱫᱚ ᱵᱩᱡᱷᱟᱹᱣ ᱫᱟᱲᱮᱭᱟᱜ ᱠᱟᱱ ᱜᱮᱭᱟ ᱛᱤᱱᱟᱹᱜ ᱜᱟᱱ ᱠᱚ ᱪᱷᱩᱴᱟᱹᱣ ᱠᱟᱱᱟ ᱱᱩᱠᱩ ᱦᱤᱱᱫᱩ ᱠᱚ ᱟᱵᱚ ᱟᱠᱚ ᱥᱮᱫ ᱤᱫᱤ ᱵᱚᱱ ᱞᱟᱹᱜᱤᱫ᱾ ᱟᱨ ᱥᱟᱞᱟᱜ ᱛᱮ ᱱᱚᱜᱼᱚᱭ ᱥᱠᱩᱞ ᱠᱚᱞᱮᱡᱽ ᱠᱚᱨᱮ ᱟᱭᱢᱟ ᱨᱚᱠᱚᱢ ᱯᱷᱚᱨᱚᱢ ᱠᱚ ᱯᱮᱨᱮᱡ ᱠᱟᱱᱟ, ᱠᱟᱹᱴᱤᱡ ᱜᱤᱫᱽᱨᱟᱹ ᱠᱚ ᱡᱟᱦᱟᱸᱭ ᱫᱚ ᱥᱴᱩᱰᱮᱱᱴ ᱢᱮᱱᱟᱜ ᱠᱚᱣᱟ, ᱩᱱᱠᱩ ᱥᱴᱩᱰᱮᱱᱴ ᱠᱚ ᱯᱷᱚᱨᱚᱢ ᱠᱚ ᱯᱷᱤᱞᱟᱯ ᱮᱫ ᱠᱟᱱᱟ, ᱩᱱᱠᱩ ᱢᱟ ᱪᱮᱫ ᱦᱚᱸ ᱵᱟᱠᱚ ᱵᱟᱲᱟᱭᱟ ᱡᱮ ᱟᱞᱮ ᱫᱚ ᱪᱮᱫ ᱞᱮ ᱚᱞᱟ᱾ ᱟᱫᱚ ᱩᱱᱠᱩ ᱢᱟᱥᱴᱟᱨ ᱡᱟᱦᱟᱱᱟᱜ ᱜᱮᱠᱚ ᱢᱮᱛᱟ ᱠᱚ ᱠᱟᱱᱟ, ᱚᱱᱟ ᱜᱮᱠᱚ ᱚᱞ ᱜᱤᱰᱤ ᱠᱟᱜ ᱠᱟᱱᱟ᱾ ᱡᱮᱢᱚᱱ ᱦᱤᱱᱫᱩᱭ ᱢᱮᱛᱟ ᱫᱮ ᱠᱷᱟᱡ ᱫᱚ ᱦᱤᱱᱫᱩ, ᱢᱩᱥᱞᱤᱢ ᱢᱮᱛᱟ ᱫᱮ ᱠᱷᱟᱡ ᱢᱩᱥᱞᱤᱢ, ᱥᱮ ᱟᱨᱦᱚᱸ ᱡᱟᱦᱟᱱᱟᱜ ᱜᱮ᱾ ᱟᱨ ᱵᱟᱲᱟᱭ ᱜᱮᱭᱟ ᱯᱮ, ᱡᱟᱦᱟᱸᱭ ᱥᱴᱩᱰᱮᱱᱴ ᱠᱟᱱᱟ ᱠᱚ, ᱩᱱᱠᱩ ᱫᱚ ᱢᱟᱥᱴᱟᱨ ᱵᱤᱨᱩᱫᱽ ᱨᱮ ᱡᱟᱦᱟᱱᱟᱜ ᱵᱟᱠᱚ ᱨᱚᱲ ᱫᱟᱲᱮᱭᱟᱜᱼᱟ, ᱵᱟᱠᱚ ᱨᱚᱲ ᱫᱟᱲᱟᱢ ᱫᱟᱲᱮᱭᱟᱜᱼᱟ ᱡᱮ ᱟᱞᱮ ᱫᱚ ᱱᱚᱣᱟ ᱫᱚ ᱵᱟᱝ ᱠᱟᱱᱟᱞᱮ, ᱟᱞᱮ ᱫᱚ ᱮᱴᱟᱜ ᱠᱚ ᱠᱟᱱᱟᱞᱮ, ᱟᱫᱟᱨᱥ ᱨᱮ ᱚᱞ ᱠᱟᱛᱟ ᱞᱮᱯᱮ, ᱱᱚᱝᱠᱟᱱᱟᱜ ᱵᱟᱠᱚ ᱢᱮᱱ ᱫᱟᱲᱟᱢ ᱫᱟᱲᱮᱭᱟᱜᱼᱟ᱾ ᱮᱢᱱᱤ ᱛᱮᱜᱮ ᱢᱟ ᱜᱤᱫᱽᱨᱟᱹ ᱢᱟᱥᱴᱟᱨ ᱠᱚ ᱵᱚᱛᱚᱨ ᱟᱠᱚᱣᱟ, ᱥᱮ ᱵᱟᱝ? ᱟᱫᱚ ᱱᱚᱝᱠᱟᱱᱟᱜ ᱱᱚᱜᱼᱚᱭ ᱡᱮ ᱥᱠᱩᱞ ᱠᱚᱨᱮ ᱦᱚᱸ ᱱᱚᱝᱠᱟᱱᱟᱜ ᱢᱤᱫᱴᱟᱝ ᱪᱟᱞᱟᱜ ᱠᱟᱱᱟ ᱯᱨᱚᱠᱨᱤᱭᱟ ᱟᱵᱚ ᱦᱤᱱᱫᱩ ᱠᱚ ᱞᱟᱹᱜᱤᱫ, ᱚᱱᱟᱨᱮ ᱯᱷᱚᱨᱚᱢ ᱠᱚ ᱯᱷᱤᱞᱟᱯ ᱛᱟᱞᱟᱛᱮ, ᱟᱨ ᱱᱚᱝᱠᱟᱱᱟᱜ ᱱᱤᱭᱩᱡᱽ ᱛᱟᱞᱟ ᱛᱮᱦᱚᱸ ᱪᱟᱞᱟᱜ ᱠᱟᱱᱟ᱾ ᱟᱨ ᱱᱚᱣᱟ ᱱᱤᱭᱩᱡᱽ ᱧᱮᱞ ᱠᱟᱛᱮ ᱟᱫᱚᱢ ᱦᱚᱲ ᱠᱚᱫᱚ ᱟᱹᱰᱤ ᱠᱟᱡᱟᱠ ᱠᱚ ᱨᱟᱹᱥᱠᱟᱹᱜᱼᱟ, ᱵᱟᱝ, ᱱᱤᱭᱟᱹ ᱠᱟᱨᱟᱢ ᱯᱩᱡᱟᱹ ᱫᱚ ᱥᱨᱤ ᱠᱨᱤᱥᱱᱚᱣᱟᱜ ᱢᱤᱫᱴᱟᱝ ᱨᱩᱯ ᱠᱟᱱᱟ᱾ ᱡᱟᱦᱟᱸᱭ ᱠᱚᱫᱚ ᱦᱤᱱᱫᱩ ᱵᱚᱞᱮ ᱠᱚ ᱢᱮᱱᱟᱜᱼᱟ, ᱡᱟᱦᱟᱸᱭ ᱫᱚ ᱵᱚᱠᱟ ᱜᱮᱭᱟ ᱠᱚ, ᱠᱚᱠᱞᱚ ᱜᱮᱭᱟ ᱠᱚ, ᱵᱟᱠᱚ ᱵᱩᱡᱷᱟᱹᱣ ᱠᱚᱣᱟ ᱟᱠᱚᱣᱟᱜ ᱥᱚᱢᱟᱡᱽ ᱥᱟᱦᱤᱛᱛᱚ ᱱᱚᱝᱠᱟᱱᱟᱜ, ᱟᱫᱚ ᱩᱱᱠᱩ ᱫᱚ ᱟᱹᱰᱤ ᱨᱟᱹᱥᱠᱟᱹ ᱠᱚ ᱵᱩᱡᱷᱟᱹᱣᱟ᱾ ᱟᱫᱚ ᱱᱚᱜᱼᱚᱭ ᱧᱮᱞ ᱢᱮ ᱡᱮ ᱟᱵᱚ ᱡᱟᱦᱟᱸ ᱛᱤᱱᱟᱹᱜ ᱟᱵᱚ ᱟᱠᱚᱣᱟᱜ ᱥᱚᱢᱟᱡᱽ ᱥᱟᱦᱤᱛᱛᱚ ᱡᱟᱦᱟᱸ ᱛᱤᱱᱟᱹᱜ ᱢᱮᱱᱟᱜ ᱛᱟᱠᱚᱣᱟ, ᱡᱟᱦᱟᱸ ᱛᱤᱱᱟᱹᱜ ᱟᱠᱚᱣᱟᱜ ᱫᱷᱚᱨᱚᱢ ᱯᱩᱛᱷᱤ ᱠᱚ ᱢᱮᱱᱟᱜ ᱛᱟᱠᱚᱣᱟ, ᱚᱱᱟ ᱨᱮᱱᱟᱜ ᱛᱩᱞᱟᱹᱡᱚᱠᱷᱟ ᱵᱟᱵᱚᱱ ᱮᱦᱚᱵ ᱠᱟᱱᱟ᱾ ᱚᱱᱟ ᱠᱷᱚᱱ ᱡᱟᱫᱟ ᱟᱠᱚ ᱟᱵᱚᱣᱟᱜ ᱯᱚᱨᱚᱵᱽ, ᱟᱵᱚᱣᱟᱜ ᱥᱟᱦᱤᱛᱛᱚ ᱛᱩᱞᱟᱹᱡᱚᱠᱷᱟ ᱠᱚ ᱮᱦᱚᱵ ᱟᱠᱟᱱᱟ᱾ ᱟᱨ ᱱᱚᱝᱠᱟᱛᱮ ᱡᱮ ᱟᱵᱚᱣᱟᱜ ᱥᱚᱢᱟᱡᱽ ᱫᱚ ᱰᱩᱵᱩᱡ ᱩᱛᱟᱹᱨᱚᱜᱼᱟ᱾ ᱟᱨ ᱚᱱᱟ ᱠᱷᱟᱹᱛᱤᱨ ᱜᱮ ᱱᱤᱛᱚᱜ 80% ᱫᱷᱟᱹᱵᱤᱡ ᱩᱱᱠᱩ ᱠᱚ ᱡᱤᱛᱟᱹᱣ ᱟᱠᱟᱱᱟ, 80% ᱦᱚᱲ ᱠᱚ ᱟᱠᱚ ᱥᱮᱫ ᱫᱟᱲᱮ ᱟᱠᱟᱫ ᱠᱚᱣᱟ᱾ ᱫᱤᱥᱚᱢ ᱨᱮ ᱡᱩᱫᱤ ᱧᱮᱞᱚᱜᱼᱟ, ᱛᱟᱦᱚᱞᱮ 80% ᱜᱟᱱ ᱦᱚᱲ ᱟᱵᱚᱨᱮᱱ ᱥᱟᱱᱛᱟᱞ ᱠᱚ ᱩᱱᱠᱩ ᱥᱮᱫ ᱠᱚ ᱪᱟᱞᱟᱣ ᱠᱟᱱᱟ, ᱩᱱᱠᱩᱣᱟᱜ ᱯᱩᱡᱟᱹ ᱠᱚ ᱢᱟᱱᱟᱣᱮᱫ ᱠᱟᱱᱟ, ᱩᱱᱠᱩᱣᱟᱜ ᱯᱚᱨᱚᱵᱽ ᱠᱚ ᱢᱟᱱᱟᱣᱮᱫ ᱠᱟᱱᱟ᱾ ᱱᱚᱜᱼᱚᱭ ᱦᱤᱡᱩᱜ ᱠᱟᱱᱟ ᱦᱟᱸᱜ ᱫᱮᱵᱤ ᱯᱩᱡᱟᱹ, ᱱᱚᱣᱟ ᱨᱮᱦᱚᱸ ᱯᱮ ᱧᱮᱞ ᱠᱚᱣᱟ ᱟᱭᱢᱟ ᱦᱚᱲ ᱫᱮᱵᱤ ᱠᱚ ᱯᱩᱡᱟᱹᱭᱟ, ᱟᱭᱢᱟ ᱦᱚᱲ ᱞᱚᱠᱠᱷᱤ ᱠᱚ ᱯᱩᱡᱟᱹᱭᱟ, ᱡᱟᱦᱟᱸ ᱫᱚ ᱱᱤᱛᱚᱜ ᱦᱤᱡᱩᱜ ᱠᱟᱱ ᱠᱟᱹᱞᱤ ᱯᱩᱡᱟᱹ, ᱟᱨᱦᱚᱸ ᱮᱢᱟᱱ ᱮᱢᱟᱱ ᱯᱩᱡᱟᱹ ᱠᱚ ᱦᱤᱡᱩᱜ ᱠᱟᱱᱟ, ᱥᱟᱱᱟᱢ ᱠᱚ ᱯᱩᱡᱟᱹᱭᱟ ᱦᱟᱸᱜ᱾ ᱟᱫᱚ ᱩᱱᱠᱩ ᱠᱚ ᱥᱚᱠᱠᱷᱚᱢ ᱟᱠᱟᱱᱟ, ᱩᱱᱠᱩ ᱠᱚ ᱯᱩᱨᱟᱹᱣ ᱟᱠᱟᱜᱼᱟ᱾ ᱟᱫᱚ ᱚᱠᱚᱭ ᱠᱚᱯᱮ ᱵᱩᱡᱷᱟᱹᱣᱟ, ᱚᱵᱚᱥᱥᱳᱭ ᱱᱚᱣᱟ ᱠᱚ ᱠᱟᱛᱷᱟ ᱵᱤᱨᱳᱫᱷ ᱯᱮ᱾ ᱟᱨ ᱡᱟᱦᱟᱸᱭ ᱠᱚ ᱡᱮᱢᱚᱱ ᱱᱚᱜᱼᱚᱭ ᱢᱤᱫᱴᱟᱝ ᱱᱤᱭᱩᱡᱽ ᱩᱰᱩᱠᱱᱟ, ᱱᱤᱭᱟᱹ ᱵᱤᱨᱳᱫᱷ ᱨᱮ ᱚᱠᱚᱭ ᱦᱚᱸ ᱵᱟᱠᱚ ᱨᱚᱲ ᱞᱮᱜᱼᱟ᱾ ᱡᱮᱢᱚᱱ ᱡᱟᱦᱟᱸᱭ ᱠᱚ ᱨᱚᱲᱟ, ᱥᱚᱢᱟᱡᱽ ᱵᱟᱧᱪᱟᱣ ᱠᱚ ᱢᱮᱱᱟᱜ ᱠᱚᱣᱟ, ᱥᱚᱝᱜᱚᱴᱷᱚᱱ ᱪᱷᱟᱲᱟ ᱢᱟ ᱪᱤᱞᱤ ᱦᱚᱸ ᱵᱟᱠᱚ ᱨᱚᱲᱟ᱾ ᱪᱮᱫᱟᱜ ᱤᱧ ᱢᱮᱱᱟ, ᱱᱚᱣᱟ ᱢᱟᱹᱡᱷᱤ ᱯᱟᱨᱜᱟᱱᱟ ᱫᱚᱠᱚ ᱵᱚᱠᱟ ᱜᱮᱭᱟ, ᱠᱚᱠᱞᱚ ᱜᱮᱭᱟ ᱠᱚ, ᱱᱩᱠᱩ ᱪᱮᱫ ᱜᱮ ᱵᱟᱠᱚ ᱵᱩᱡᱷᱟᱹᱣ ᱠᱟᱜᱼᱟ ᱡᱮ ᱱᱚᱜᱼᱚᱭ ᱱᱤᱱ ᱢᱟᱨᱟᱝ ᱱᱚᱰᱮ ᱠᱟᱨᱟᱢ ᱯᱩᱡᱟᱹ ᱪᱮᱛᱟᱱ ᱨᱮ ᱱᱩᱱ ᱢᱟᱨᱟᱝ ᱠᱟᱛᱷᱟᱭ ᱨᱚᱲ ᱨᱟᱠᱟᱵ ᱠᱮᱫᱟ ᱱᱩᱭ ᱮᱵᱤᱯᱤ ᱱᱤᱭᱩᱡᱽ᱾ ᱮᱵᱤᱯᱤ ᱱᱤᱭᱩᱡᱽ ᱱᱤᱭᱟᱹᱭ ᱨᱚᱲ ᱨᱟᱠᱟᱵ ᱠᱮᱫᱟ ᱡᱮ ᱠᱟᱨᱟᱢ ᱯᱩᱡᱟᱹ ᱫᱚ ᱠᱨᱤᱥᱱᱚᱣᱟᱜ ᱢᱤᱫᱴᱟᱝ ᱨᱩᱯ ᱠᱟᱱᱟ, ᱢᱮᱱᱠᱷᱟᱱ ᱚᱠᱚᱭ ᱦᱚᱸᱠᱚ ᱨᱚᱲ ᱞᱮᱜᱼᱟ? ᱵᱟᱠᱚ ᱨᱚᱲᱟ᱾ ᱵᱟᱠᱚ ᱨᱚᱲᱟ, ᱠᱟᱨᱚᱱ ᱱᱩᱠᱩ ᱨᱚᱲ ᱨᱮᱱᱟᱜ ᱥᱟᱦᱚᱥ ᱵᱟᱹᱱᱩᱜ ᱛᱟᱠᱚᱣᱟ᱾ ᱱᱩᱠᱩ ᱵᱷᱤᱛᱩ ᱠᱟᱱᱟ ᱠᱚ, ᱯᱚᱪᱨᱟ ᱜᱮᱭᱟ ᱠᱚ᱾ ᱱᱩᱠᱩ ᱠᱷᱟᱹᱞᱤ ᱵᱟᱯᱞᱟ, ᱵᱷᱟᱸᱰᱟᱱ, ᱪᱷᱟᱹᱴᱭᱟᱹᱨ, ᱪᱷᱩᱛ, ᱱᱚᱜᱼᱚ ᱱᱟ ᱠᱟᱹᱢᱤ ᱦᱚᱨᱟ ᱠᱚ ᱞᱟᱦᱟ ᱫᱟᱲᱮᱭᱟᱜᱼᱟ᱾ ᱛᱟᱪᱷᱟᱲᱟ ᱫᱚ ᱱᱩᱠᱩ ᱪᱮᱫ ᱦᱚᱸ ᱵᱟᱠᱚ ᱠᱟᱹᱢᱤ ᱫᱟᱲᱮᱭᱟᱜᱼᱟ ᱟᱨ ᱵᱟᱠᱚ ᱠᱟᱹᱢᱤᱭᱟ᱾ ᱱᱚᱣᱟ ᱫᱚ ᱜᱮᱨᱮᱱᱴᱤ᱾ ᱥᱚᱢᱟᱡᱽ ᱱᱩᱱᱟᱹᱜ ᱫᱤᱱ ᱠᱷᱚᱱ ᱦᱚᱲ ᱠᱚ ᱦᱟᱱᱛᱮ ᱱᱟᱛᱮ ᱠᱚ ᱪᱟᱞᱟᱜ ᱠᱟᱱᱟ, ᱠᱷᱨᱤᱥᱴᱟᱱ ᱠᱟᱱᱟ, ᱥᱟᱞᱟᱜ ᱛᱮᱠᱚ ᱦᱤᱱᱫᱩ ᱠᱟᱱᱟ, ᱪᱤᱠᱟᱹᱜ ᱠᱟᱱᱟ ᱠᱚ, ᱱᱚᱣᱟ ᱱᱤᱛᱚᱜ ᱫᱷᱟᱹᱵᱤᱡ ᱩᱱᱠᱩ ᱵᱟᱠᱚ ᱠᱩᱞᱤ ᱵᱩᱡᱷᱟᱹᱣ ᱞᱮᱫ ᱠᱚᱣᱟ, ᱪᱮᱫᱟᱜ ᱟᱢᱮᱢ ᱤᱥᱟᱹᱭᱟ, ᱪᱮᱫᱟᱜ ᱟᱢᱮᱢ ᱱᱚᱝᱠᱟᱜᱼᱟ, ᱪᱮᱫᱟᱜ ᱟᱢᱮᱢ ᱦᱟᱝᱠᱟᱜᱼᱟ, ᱥᱮ ᱪᱮᱫ ᱚᱥᱩᱵᱤᱫᱷᱟ, ᱪᱮᱫ ᱠᱟᱠᱷᱟᱱ ᱛᱮᱢ ᱱᱚᱝᱠᱟᱜ ᱠᱟᱱᱟ᱾ ᱱᱚᱝᱠᱟᱱᱟᱜ ᱠᱟᱛᱷᱟ ᱵᱟᱠᱚ ᱨᱚᱲ ᱟᱠᱟᱫ ᱠᱷᱟᱹᱛᱤᱨ ᱛᱮ ᱛᱮᱦᱮᱧ ᱦᱚᱲ ᱠᱚ ᱦᱟᱱᱛᱮ ᱱᱟᱛᱮ ᱪᱷᱤᱝ ᱪᱷᱟᱹᱛᱩᱨ ᱪᱟᱵᱟᱣ ᱠᱟᱱᱟ᱾ ᱟᱨ ᱧᱮᱞ ᱦᱚᱸ ᱟᱫᱚᱢ ᱡᱟᱭᱜᱟ ᱨᱮᱢᱟ ᱱᱚᱝᱠᱟ ᱦᱚᱸ ᱧᱮᱞᱚᱜᱼᱟ ᱡᱮ ᱡᱟᱦᱟᱸᱭ ᱢᱟᱹᱡᱷᱤ ᱦᱟᱲᱟᱢ ᱠᱟᱱᱟᱭ, ᱩᱱᱤ ᱜᱮ ᱡᱩᱫᱟᱹ ᱥᱮᱫ ᱮ ᱪᱟᱞᱟᱣ ᱠᱟᱱᱟ᱾ ᱟᱫᱚ ᱱᱚᱜᱼᱚ ᱱᱚᱝᱠᱟᱱᱟᱜ ᱜᱷᱚᱴᱚᱱᱟ᱾ ᱟᱫᱚ ᱟᱵᱚᱣᱟᱜ ᱡᱟᱦᱟᱸ ᱠᱟᱨᱟᱢ ᱯᱩᱡᱟᱹ, ᱱᱚᱣᱟ ᱠᱟᱨᱟᱢ ᱯᱩᱡᱟᱹ ᱫᱚ ᱯᱩᱨᱟᱹᱴᱟ ᱡᱩᱫᱟᱹ ᱜᱮᱭᱟ᱾ ᱟᱵᱚᱣᱟᱜ ᱡᱟᱦᱟᱸ ᱠᱟᱨᱟᱢ ᱯᱩᱡᱟᱹ, ᱡᱟᱦᱟᱸ ᱩᱫᱽᱫᱮᱥᱥᱚ ᱠᱟᱛᱮ ᱵᱚᱱ ᱯᱩᱡᱟᱹᱭᱟ, ᱱᱚᱣᱟ ᱫᱚ ᱯᱩᱨᱟᱹ ᱡᱩᱫᱟᱹ ᱜᱮᱭᱟ᱾ ᱢᱮᱱᱠᱷᱟᱱ ᱱᱚᱰᱮ ᱚᱠᱟ ᱞᱮᱠᱟᱱ ᱠᱟᱛᱷᱟᱭ ᱚᱞ ᱨᱟᱠᱟᱵ ᱦᱚᱪᱚ ᱠᱮᱫᱟ ᱥᱮ ᱵᱟᱝ? ᱟᱹᱰᱤ ᱦᱟᱦᱟᱲᱟ ᱨᱮᱱᱟᱜ ᱠᱟᱛᱷᱟ, ᱟᱹᱰᱤ ᱪᱤᱱᱛᱟᱹ ᱨᱮᱱᱟᱜ ᱠᱟᱛᱷᱟ᱾ ᱟᱵᱚ ᱡᱟᱦᱟᱸ ᱠᱟᱨᱟᱢ ᱵᱚᱱ ᱯᱩᱡᱟᱹᱭᱮᱫ ᱠᱟᱱᱟ, ᱚᱱᱟ ᱫᱚ ᱟᱵᱚᱣᱟᱜ ᱡᱟᱦᱟᱸ ᱟᱹᱛᱩ ᱢᱮᱱᱟᱜᱼᱟ, ᱚᱱᱟ ᱥᱟᱯᱷᱟ ᱛᱟᱦᱮᱱ ᱛᱟᱵᱚᱱ ᱢᱟ, ᱟᱵᱚᱣᱟᱜ ᱡᱟᱦᱟᱸ ᱜᱷᱟᱨᱚᱸᱡᱽ ᱢᱮᱱᱟᱜᱼᱟ, ᱚᱱᱟ ᱠᱚ ᱡᱟᱦᱟᱸ ᱜᱷᱟᱨᱚᱸᱡᱽ ᱢᱮᱱᱟᱜᱼᱟ, ᱚᱱᱟ ᱥᱟᱯᱷᱟ ᱛᱟᱦᱮᱱ ᱢᱟ, ᱥᱟᱞᱟᱜ ᱛᱮ ᱫᱷᱚᱱ ᱫᱚᱣᱞᱚᱛ, ᱡᱟᱦᱟᱸ ᱴᱟᱠᱟ ᱯᱚᱭᱥᱟ, ᱱᱚᱣᱟ ᱠᱚ ᱵᱟᱹᱲᱛᱤᱜ ᱛᱟᱵᱚᱱ ᱢᱟ᱾ ᱱᱚᱝᱠᱟᱱᱟᱜ ᱫᱤᱥᱟᱹ ᱦᱩᱫᱤᱥ ᱠᱟᱛᱮ, ᱱᱚᱝᱠᱟᱱᱟᱜ ᱩᱭᱦᱟᱹᱨ ᱠᱟᱛᱮ ᱟᱵᱚ ᱠᱟᱨᱟᱢ ᱵᱚᱱ ᱯᱩᱡᱟᱹᱭᱟ᱾ ᱢᱮᱱᱠᱷᱟᱱ ᱱᱚᱰᱮ ᱱᱚᱝᱠᱟᱱᱟᱜ ᱠᱟᱛᱷᱟᱭ ᱚᱞ ᱨᱟᱠᱟᱵ ᱠᱟᱱ ᱱᱩᱭ ᱮᱵᱤᱯᱤ ᱱᱤᱭᱩᱡᱽ᱾ ᱟᱫᱚ ᱱᱤᱭᱟᱹ ᱨᱮ ᱵᱤᱨᱳᱫᱷ ᱫᱚᱨᱠᱟᱨ ᱥᱮ ᱵᱟᱝ? ᱵᱤᱨᱳᱫᱷ ᱫᱚᱨᱠᱟᱨ, ᱢᱮᱱᱠᱷᱟᱱ ᱚᱠᱚᱭ ᱦᱚᱸ ᱵᱟᱠᱚ ᱵᱤᱨᱳᱫᱷ ᱞᱮᱜᱼᱟ, ᱵᱚᱨᱚᱱᱪᱚᱝ ᱛᱷᱤᱨ ᱛᱷᱟᱨ ᱠᱟᱛᱮ ᱦᱮᱱᱟᱜ ᱠᱚᱣᱟ᱾ ᱟᱨ ᱱᱚᱣᱟ ᱠᱚ, ᱢᱟᱱᱮ, ᱢᱤᱫ ᱠᱟᱛᱷᱟ ᱨᱮ, ᱡᱟᱦᱟᱸ ᱫᱚ ᱡᱚᱛᱚ ᱠᱷᱚᱱ ᱢᱩᱞ ᱠᱷᱩᱱᱴᱤ ᱟᱹᱛᱩ ᱨᱮᱱᱟᱜ, ᱡᱟᱦᱟᱸ ᱫᱚ ᱢᱟᱹᱡᱷᱤ ᱦᱟᱲᱟᱢ, ᱯᱟᱨᱟᱱᱤᱠ, ᱱᱟᱭᱠᱮ, ᱱᱩᱠᱩ ᱠᱚ ᱵᱤᱨᱳᱫᱷᱟ, ᱢᱮᱱᱠᱷᱟᱱ ᱵᱟᱝ, ᱚᱠᱚᱭ ᱦᱚᱸ ᱱᱚᱣᱟ ᱠᱟᱛᱷᱟ ᱨᱮ ᱵᱤᱨᱳᱫᱷ ᱵᱟᱠᱚ ᱥᱚᱫᱚᱨ ᱞᱮᱜᱼᱟ᱾ ᱟᱫᱚ ᱱᱚᱝᱠᱟ ᱠᱟᱛᱮ ᱡᱟᱦᱟᱸ ᱫᱚ ᱞᱟᱦᱟ ᱧᱚᱜ ᱟᱨᱦᱚᱸ ᱢᱤᱫᱴᱟᱝ ᱱᱤᱭᱩᱡᱽ ᱠᱚ ᱩᱰᱩᱝ ᱞᱮᱜᱼᱟ, ᱚᱱᱟ ᱨᱮᱠᱚ ᱵᱤᱨᱳᱫᱷ ᱞᱮᱫᱟ᱾ ᱚᱱᱟ ᱫᱚ ᱥᱚᱝᱜᱚᱴᱷᱚᱱ ᱜᱮᱠᱚ ᱵᱤᱨᱳᱫᱷ ᱞᱮᱫᱟ, ᱢᱟᱹᱡᱷᱤ ᱡᱟᱦᱟᱸᱭ ᱢᱮᱱᱟᱜ ᱠᱚᱣᱟ ᱟᱹᱛᱩ ᱨᱮᱱ, ᱩᱱᱠᱩ ᱫᱚ ᱵᱟᱠᱚ ᱵᱤᱨᱳᱫᱷ ᱞᱮᱫᱟ᱾ ᱡᱟᱦᱟᱸᱭ ᱥᱚᱝᱜᱚᱴᱷᱚᱱ ᱢᱤᱫ ᱵᱟᱨ ᱢᱮᱱᱟᱜ ᱠᱚᱣᱟ, ᱩᱱᱠᱩ ᱜᱮᱠᱚ ᱵᱤᱨᱳᱫᱷ ᱵᱟᱲᱟᱭᱟ, ᱟᱨ ᱵᱟᱠᱷᱟᱡ ᱫᱚ ᱚᱠᱚᱭ ᱵᱟᱠᱚ ᱵᱤᱨᱳᱫᱷᱟ᱾ ᱴᱷᱤᱠ ᱜᱮᱭᱟ, ᱟᱫᱚ ᱛᱤᱦᱤᱧ ᱱᱚᱜᱼᱚᱭ ᱮᱵᱤᱯᱤ ᱱᱤᱭᱩᱡᱽ ᱡᱟᱦᱟᱸ ᱱᱤᱭᱩᱡᱽ ᱮ ᱩᱰᱩᱝ ᱠᱟᱜ, ᱱᱚᱣᱟ ᱱᱤᱭᱩᱡᱽ ᱛᱮᱦᱮᱧ ᱫᱤᱥᱚᱢ ᱨᱮᱱ ᱦᱚᱲ ᱠᱚ ᱧᱮᱞ ᱠᱮᱫᱟ, ᱦᱤᱱᱫᱩ ᱠᱚᱦᱚᱸ ᱠᱚ ᱧᱮᱞ ᱠᱮᱫᱟ, ᱟᱨ ᱩᱱᱠᱩ ᱠᱚ ᱢᱚᱱᱮᱭᱟ, "ᱴᱷᱤᱠ ᱜᱮᱭᱟ, ᱱᱩᱠᱩ ᱵᱚᱱ ᱟᱹᱜᱩ ᱫᱟᱲᱮ ᱟᱠᱟᱫ ᱠᱚᱣᱟ᱾" ᱟᱨ ᱡᱟᱦᱟᱸᱭ ᱵᱟᱭ ᱵᱟᱲᱟᱭᱟ, ᱩᱱᱤ ᱫᱚ ᱢᱮᱱᱫᱟ, "ᱵᱟᱝ, ᱱᱚᱣᱟ ᱴᱷᱤᱠ ᱜᱮ ᱯᱟᱥᱮᱡ ᱠᱚ ᱚᱞ ᱟᱠᱟᱫᱼᱟ, ᱵᱤᱱᱟᱹ ᱨᱤᱥᱟᱨᱪ ᱛᱮ ᱱᱤᱭᱩᱡᱽ ᱵᱟᱠᱚ ᱚᱞᱟ, ᱢᱮᱱᱠᱷᱟᱱ ᱱᱚᱣᱟ ᱠᱚ ᱚᱞ ᱨᱟᱠᱟᱵ ᱠᱟᱜᱼᱟ, ᱴᱷᱤᱠ ᱜᱮᱭᱟ ᱯᱟᱥᱮᱡ", ᱱᱚᱝᱠᱟᱱᱟᱜ ᱠᱟᱛᱷᱟ ᱠᱚ ᱩᱭᱦᱟᱹᱨᱟ᱾ ᱟᱫᱚ ᱱᱚᱜᱼᱚᱭ ᱡᱮ ᱮᱵᱤᱯᱤ ᱱᱤᱭᱩᱡᱽ ᱮ ᱚᱞ ᱨᱟᱠᱟᱵ ᱠᱮᱫ, ᱱᱚᱣᱟ ᱛᱤᱱᱟᱹᱜ ᱜᱟᱱ ᱴᱷᱤᱠ ᱮ ᱚᱞ ᱨᱟᱠᱟᱵ ᱠᱟᱜᱼᱟ, ᱛᱤᱱᱟᱹᱜ ᱜᱟᱱ ᱵᱟᱝ ᱴᱷᱤᱠ ᱮ ᱚᱞ ᱨᱟᱠᱟᱵ ᱠᱟᱜᱼᱟ, ᱚᱵᱚᱥᱥᱳᱭ ᱟᱯᱮᱭᱟᱜ ᱠᱚᱢᱮᱱᱴ ᱵᱚᱠᱥ ᱨᱮᱯᱮ ᱠᱚᱢᱮᱱᱴ ᱦᱚᱴᱚ ᱠᱟᱜᱼᱟ᱾ ᱟᱨ ᱱᱤᱭᱟᱹ ᱵᱤᱨᱳᱫᱷ ᱫᱚᱨᱠᱟᱨ ᱠᱟᱱᱟ ᱥᱮ ᱵᱟᱝ ᱠᱟᱱᱟ, ᱥᱮ ᱱᱚᱝᱠᱟᱱᱟᱜ ᱠᱟᱱ ᱛᱟᱵᱚᱱ ᱜᱮᱭᱟ, ᱱᱚᱣᱟ ᱦᱚᱸ ᱚᱵᱚᱥᱥᱳᱭ ᱯᱮ ᱞᱟᱹᱭ ᱦᱚᱴᱚ ᱠᱟᱜᱼᱟ, ᱟᱵᱚᱣᱟᱜ ᱱᱚᱣᱟ ᱠᱟᱨᱟᱢ ᱯᱩᱡᱟᱹ᱾ ᱢᱟ ᱟᱫᱚ ᱥᱟᱱᱟᱢ ᱠᱚ ᱡᱚᱦᱟᱨ᱾